ᱛᱮ ᱡᱟᱦᱟᱸ ᱠᱚ ᱦᱮᱡ ᱟᱠᱟᱱ ᱥᱟᱱᱟᱢ ᱠᱚ, ᱟᱨ ᱡᱟᱦᱟᱸ ᱜᱮ ᱦᱮᱡ ᱡᱟᱨᱣᱟ ᱟᱠᱟᱱ ᱠᱩᱲᱤ ᱠᱚ, ᱠᱚᱲᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱹᱰᱤ ᱞᱟᱥᱟᱬᱦᱮᱫ ᱡᱚᱦᱟᱨ᱾ ᱟᱫᱚ ᱛᱮᱦᱮᱧ ᱢᱤᱫᱴᱟᱝ ᱥᱟᱹᱜᱩᱱ ᱫᱤᱱ ᱠᱟᱱᱟ, ᱢᱤᱫᱴᱟᱝ ᱚᱠᱛᱚ ᱥᱮᱴᱮᱨ ᱟᱠᱟᱱᱟ᱾ ᱱᱚᱣᱟ ᱫᱚ ᱞᱟᱸᱫᱟ ᱮᱱᱮᱡ, ᱨᱚᱲ ᱮᱱᱮᱡ ᱠᱟᱛᱷᱟ ᱞᱮᱠᱟ ᱫᱚ ᱵᱟᱝ ᱠᱟᱱᱟ᱾ ᱟᱵᱚ ᱛᱮᱦᱮᱧ ᱱᱚᱰᱮ ᱡᱮᱵᱚ ᱡᱟᱣᱨᱟ ᱟᱠᱟᱱᱟ, ᱱᱚᱣᱟ ᱫᱤᱱ ᱵᱮᱲᱟ ᱠᱩᱲᱤ ᱠᱚᱲᱟ ᱥᱟᱱᱟᱢ ᱟᱹᱛᱩ ᱨᱤᱱ ᱠᱚ, ᱟᱰᱮ ᱴᱚᱞᱟ ᱨᱤᱱ ᱢᱟᱹᱡᱷᱤ ᱢᱚᱬᱮ ᱦᱚᱲ ᱠᱚ, ᱱᱚᱣᱟ ᱫᱚ ᱢᱤᱫᱴᱟᱝ ᱟᱹᱰᱤ ᱥᱟᱹᱜᱩᱱ ᱨᱮᱭᱟᱜ ᱠᱟᱛᱷᱟ ᱠᱟᱱᱟ ᱟᱨ ᱟᱹᱰᱤ ᱜᱟᱹᱦᱤᱨ ᱠᱟᱹᱢᱤ ᱠᱟᱱᱟ᱾ ᱢᱮᱱᱢᱟ ᱥᱮᱫᱟᱭ ᱡᱩᱜᱽ ᱠᱷᱚᱱᱟᱜ ᱟᱵᱚ ᱫᱚᱵᱚ ᱵᱟᱰᱟᱭ ᱜᱮᱭᱟ, ᱟᱵᱚ ᱫᱚ ᱱᱚᱣᱟ ᱫᱚ ᱦᱟᱱᱮ ᱵᱮᱫᱚ ᱯᱩᱨᱟᱬ ᱡᱩᱜᱽ ᱠᱷᱚᱱᱟᱜ, ᱟᱵᱚ ᱩᱱ ᱡᱚᱦᱚᱜ ᱠᱷᱚᱱᱟᱜ ᱜᱮ ᱟᱵᱚᱨᱮᱱ ᱦᱟᱯᱲᱟᱢ ᱠᱚ ᱩᱱᱠᱩ ᱫᱚᱠᱚ ᱧᱮᱞ ᱛᱤᱭᱳᱜ ᱞᱟᱜᱟ ᱛᱤᱭᱳᱜ ᱟᱠᱟᱫᱼᱟ᱾ ᱢᱮᱱᱢᱟ ᱱᱚᱣᱟ ᱫᱤᱥᱚᱢ ᱪᱮᱫ ᱞᱮᱠᱟᱛᱮ ᱵᱮᱱᱟᱣ ᱮᱱᱟ, ᱪᱮᱫ ᱞᱮᱠᱟᱛᱮ ᱢᱟᱱᱣᱟ ᱵᱚ ᱡᱚᱱᱚᱢ ᱮᱱᱟ, ᱫᱮᱵ ᱜᱩᱱ ᱠᱚ ᱪᱮᱫ ᱞᱮᱠᱟᱛᱮ ᱠᱚ ᱥᱤᱨᱡᱚᱱ ᱮᱱᱟ, ᱚᱱᱟ ᱠᱚᱦᱚᱸ ᱡᱚᱛᱚ ᱟᱵᱚ ᱪᱮᱛᱟᱱ ᱨᱮᱫᱚ ᱵᱟᱰᱟᱭ ᱢᱮᱱᱟᱜ ᱜᱮᱭᱟ ᱟᱨ ᱠᱚ ᱞᱟᱹᱭ ᱦᱚᱴᱚ ᱟᱠᱟᱫ ᱵᱚᱱᱟ᱾ ᱢᱮᱱᱢᱟ ᱮᱱᱫᱚ ᱚᱱᱠᱟᱜᱮ ᱵᱮᱫᱚ ᱯᱩᱨᱟᱬ ᱡᱩᱜᱽ ᱨᱮᱫᱚ ᱟᱵᱚ ᱫᱚ ᱟᱹᱰᱤ ᱵᱤᱨ ᱯᱚᱥᱩ ᱥᱟᱞᱟᱜ ᱠᱚ ᱞᱮᱠᱷᱟ ᱞᱮᱫ ᱵᱚᱱᱟ, ᱩᱛᱥᱚᱵᱷᱚ, ᱡᱚᱝᱜᱽᱞᱤ ᱟᱨ ᱨᱟᱠᱷᱮᱥᱚ, ᱚᱱᱠᱟ ᱦᱚᱸᱠᱚ ᱵᱚᱭᱟᱱ ᱞᱮᱫ ᱵᱚᱱᱟ᱾ ᱢᱮᱱᱢᱟ ᱚᱱᱟ ᱵᱚᱭᱟᱱ ᱫᱚ ᱟᱹᱰᱤ ᱫᱤᱱ ᱫᱷᱟᱹᱨᱤᱡ ᱜᱮ ᱛᱟᱦᱮᱸ ᱞᱮᱱᱟ᱾ ᱚᱱᱟ ᱛᱟᱭᱚᱢ ᱛᱟᱭᱚᱢ ᱛᱮ ᱱᱚᱰᱮ ᱦᱤᱱᱫᱩ ᱨᱟᱡᱟ ᱱᱚᱣᱟ ᱫᱤᱥᱚᱢ ᱨᱮ, ᱢᱩᱥᱚᱞᱢᱟᱱ ᱨᱟᱡᱟ, ᱩᱱᱠᱩ ᱠᱚᱦᱚᱸ ᱚᱱᱟ ᱠᱚᱫᱚ ᱵᱟᱝ ᱠᱚ ᱚᱪᱚᱜ ᱫᱟᱲᱮᱭᱟᱫᱟ, ᱚᱱᱠᱟ ᱜᱮᱵᱚ ᱛᱟᱦᱮᱸ ᱦᱮᱡ ᱟᱠᱟᱱᱟ᱾ ᱚᱸᱰᱮ ᱠᱷᱚᱱᱟᱜ ᱟᱨᱦᱚᱸ ᱱᱚᱣᱟ ᱫᱤᱥᱚᱢ ᱨᱮ, ᱫᱷᱟᱹᱨᱛᱤ ᱨᱮ ᱵᱨᱤᱴᱤᱥ ᱥᱚᱨᱠᱟᱨ ᱦᱮᱡ ᱮᱱᱟ, ᱩᱱᱤᱭᱟᱜ ᱚᱱᱠᱟᱜᱮ ᱪᱮᱫ ᱦᱚᱸ ᱵᱟᱭ ᱟᱹᱨᱩ ᱯᱷᱮᱨᱟᱣ ᱫᱟᱲᱮᱭᱟᱜ ᱵᱚᱱᱟ᱾ ᱩᱱᱤ ᱵᱟᱪᱷᱟᱣ ᱞᱮᱫ ᱵᱚᱱᱟ, ᱱᱩᱠᱩ ᱫᱚᱠᱚ ᱟᱹᱫᱤᱢ ᱟᱹᱫᱤᱵᱟᱹᱥᱤ ᱠᱟᱱᱟ ᱢᱮᱱᱛᱮ, ᱟᱨ ᱵᱟᱠᱷᱟᱱ ᱱᱩᱠᱩ ᱫᱚ ᱦᱟᱱᱮ ᱦᱟᱱᱠᱟ ᱫᱚᱥᱭᱩ, ᱚᱱᱟᱨᱡᱚ, ᱚᱥᱚᱵᱷᱭᱚ, ᱡᱚᱝᱜᱽᱞᱤ, ᱚᱱᱠᱟ ᱠᱚ ᱞᱟᱹᱭ ᱢᱟᱸᱜᱟᱞ ᱞᱮᱫ ᱵᱚᱱᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚ ᱢᱮᱱᱢᱟ ᱟᱞᱮ ᱧᱮᱞ ᱛᱤᱭᱳᱜ ᱦᱚᱸ ᱟᱨ ᱱᱚᱣᱟ ᱵᱷᱮᱫᱟ ᱦᱤᱸᱥ, ᱪᱷᱩᱸᱣᱟ ᱪᱷᱩᱸᱭᱤ, ᱵᱟᱠᱷᱟᱱ ᱡᱚᱴᱮᱫ ᱡᱚᱯᱚᱴᱮᱫ, ᱱᱚᱣᱟ ᱵᱷᱟᱵᱽ ᱵᱷᱮᱫ ᱦᱚᱸ ᱟᱹᱰᱤ ᱥᱩᱨ ᱫᱤᱱ ᱫᱷᱟᱹᱨᱤᱡ ᱜᱮ ᱩᱴᱷᱟᱹᱣ ᱟᱠᱟᱱᱟ᱾ ᱚᱸᱰᱮ ᱠᱷᱚᱱᱟᱜ ᱱᱚᱣᱟ ᱫᱤᱥᱚᱢ ᱨᱚᱯᱷᱟᱭ ᱞᱟᱹᱜᱤᱫ ᱛᱮ ᱟᱹᱰᱤ ᱟᱹᱰᱤ ᱵᱤᱨ ᱦᱚᱸ ᱱᱚᱣᱟ ᱫᱤᱥᱚᱢ ᱨᱮᱫᱚ ᱡᱤᱵᱚᱱ ᱠᱚ ᱫᱟᱱ ᱟᱠᱟᱫᱼᱟ᱾ ᱥᱮᱫᱟᱭ ᱡᱮᱛᱮ ᱵᱮᱲᱮ ᱵᱨᱤᱴᱤᱥ ᱥᱚᱨᱠᱟᱨ ᱦᱮᱡ ᱮᱱᱟ, ᱩᱱ ᱡᱚᱦᱚᱜ ᱦᱚᱸ ᱢᱮᱱᱢᱟ ᱱᱚᱣᱟ ᱫᱤᱥᱚᱢ ᱨᱮᱱ ᱵᱟᱵᱟ ᱛᱤᱞᱠᱟᱹ, ᱥᱤᱫᱩ ᱠᱟᱹᱱᱦᱩ, ᱵᱤᱨᱥᱟ ᱢᱩᱱᱰᱟ, ᱱᱩᱠᱩ ᱠᱚ ᱱᱚᱣᱟ ᱫᱤᱥᱚᱢ ᱠᱷᱟᱹᱛᱤᱨ, ᱵᱟᱝ ᱫᱤᱥᱚᱢ ᱫᱩᱠ ᱠᱷᱟᱹᱛᱤᱨ, ᱟᱵᱚ ᱫᱤᱥᱚᱢ ᱨᱮᱱ ᱦᱚᱲ ᱪᱮᱫ ᱞᱮᱠᱟᱛᱮ ᱵᱩᱜᱤ ᱨᱮᱠᱚ ᱛᱟᱦᱮᱱᱚᱜᱼᱟ, ᱩᱱᱠᱩ ᱱᱟᱭ ᱱᱟᱯᱟᱭ ᱨᱮ ᱱᱟᱭ ᱚᱫᱷᱤᱠᱟᱨ ᱠᱚ ᱧᱟᱢ ᱫᱟᱲᱮᱭᱟᱜᱼᱟ, ᱚᱱᱟ ᱞᱟᱹᱜᱤᱫ ᱩᱱᱠᱩ ᱠᱚ ᱞᱟᱹᱲᱦᱟᱹᱭ ᱞᱮᱱᱟ᱾ ᱞᱟᱹᱲᱦᱟᱹᱭ ᱞᱟᱹᱲᱦᱟᱹᱭ ᱛᱮ ᱩᱱᱠᱩ ᱢᱮᱱᱢᱟ ᱫᱤᱥᱚᱢ ᱠᱷᱟᱹᱛᱤᱨ ᱛᱮ ᱟᱠᱚ ᱜᱮᱭᱟᱜ ᱡᱤᱵᱚᱱ ᱪᱟᱞᱟᱣ ᱞᱮᱱᱟ, ᱫᱤᱥᱚᱢ ᱠᱷᱟᱹᱛᱤᱨ ᱠᱚ ᱫᱟᱱ ᱞᱮᱱᱟ᱾ ᱚᱠᱚᱭ ᱫᱚ ᱠᱚ ᱯᱟᱹᱥᱤ ᱠᱮᱫ ᱠᱚᱣᱟ, ᱚᱠᱚᱭ ᱫᱚ ᱡᱤᱦᱚᱞ ᱠᱷᱟᱱᱟ ᱨᱮ ᱨᱮᱸᱜᱮᱡ ᱛᱮᱜᱮ ᱜᱚᱡ ᱮᱱᱟᱭ, ᱚᱠᱚᱭ ᱫᱚ ᱥᱟᱫᱚᱢ ᱪᱟᱭᱞᱚᱢ ᱨᱮ ᱜᱚᱴᱟ ᱟᱹᱛᱠᱤᱨ ᱵᱟᱲᱟ ᱟᱹᱪᱩᱨ ᱠᱟᱛᱮ ᱠᱚ ᱜᱚᱡ ᱠᱮᱫ ᱠᱚᱣᱟ, ᱯᱷᱟᱹᱥᱤ ᱠᱮᱫ ᱠᱚᱣᱟ ᱠᱚ᱾ ᱚᱱᱠᱟ ᱠᱟᱛᱮ ᱛᱤᱱᱟᱹᱜ ᱦᱟᱨᱠᱮᱛ ᱠᱚᱥᱴᱚ ᱠᱟᱛᱮ ᱩᱱᱠᱩᱣᱟᱜ ᱡᱤᱵᱚᱱ ᱪᱟᱞᱟᱣ ᱞᱮᱱᱟ᱾ ᱮᱱ ᱨᱮᱦᱚᱸ ᱩᱱᱠᱩ ᱢᱮᱱᱢᱟ ᱱᱚᱣᱟ ᱫᱤᱥᱚᱢ ᱨᱮ ᱩᱱᱠᱩ ᱴᱷᱟᱶ ᱵᱟᱠᱚ ᱮᱢᱟᱫ ᱠᱚᱣᱟ᱾ ᱟᱯᱮ ᱱᱚᱣᱟ ᱫᱤᱥᱚᱢ ᱠᱷᱚᱱᱟᱜ ᱧᱤᱨ ᱯᱮ, ᱟᱞᱮ ᱞᱮ ᱜᱩᱡᱩᱜ ᱠᱟᱱᱟ ᱵᱚᱨᱚᱝ, ᱮᱱ ᱨᱮᱦᱚᱸ ᱟᱞᱮ ᱫᱚ ᱱᱚᱣᱟ ᱫᱤᱥᱚᱢ ᱫᱚ ᱟᱞᱮᱭᱟᱜ ᱠᱟᱱᱟ, ᱟᱨ ᱟᱞᱮ ᱫᱚ ᱱᱚᱰᱮ ᱵᱟᱞᱮ ᱛᱟᱦᱮᱸ ᱦᱚᱪᱚᱣᱟᱜᱼᱟ᱾ ᱚᱱᱠᱟᱛᱮ ᱫᱤᱥᱚᱢ ᱨᱮ ᱩᱱᱠᱩ ᱠᱚ ᱞᱟᱹᱲᱦᱟᱹᱭ ᱞᱮᱱᱟ᱾ ᱞᱟᱹᱲᱦᱟᱹᱭ ᱞᱟᱹᱲᱦᱟᱹᱭ ᱛᱟᱭᱚᱢ ᱛᱮ ᱱᱚᱣᱟ ᱟᱵᱚ ᱫᱤᱥᱚᱢ ᱫᱚ ᱚᱱᱟ ᱛᱟᱭᱚᱢ ᱛᱟᱭᱚᱢ ᱛᱮ ᱱᱚᱜᱼᱚᱭ ᱵᱨᱤᱴᱤᱥ ᱥᱚᱨᱠᱟᱨᱮ ᱞᱟᱜᱟᱭᱮᱱᱟ, ᱥᱣᱟᱫᱷᱤᱱ ᱦᱮᱡ ᱮᱱᱟ᱾ ᱚᱱᱟ ᱥᱣᱟᱫᱷᱤᱱ ᱵᱷᱟᱨᱚᱛ ᱵᱷᱤᱛᱨᱤ ᱨᱮᱦᱚᱸ ᱟᱵᱚ ᱡᱟᱦᱳᱠ ᱥᱣᱟᱫᱷᱤᱱ ᱨᱮᱦᱚᱸ ᱜᱮ ᱟᱵᱚ ᱫᱚ ᱯᱩᱨᱱᱚ ᱥᱣᱟᱫᱷᱤᱱ ᱫᱚ ᱵᱟᱵᱚ ᱧᱟᱢ ᱞᱟᱜᱼᱟ᱾ ᱟᱵᱚ ᱱᱚᱣᱟ ᱠᱷᱟᱹᱛᱤᱨ ᱛᱮ ᱩᱱᱠᱩ ᱢᱟ ᱫᱤᱥᱚᱢ ᱠᱷᱟᱹᱛᱤᱨ ᱡᱤᱵᱚᱱ ᱠᱚ ᱫᱟᱱ ᱞᱟᱜᱼᱟ᱾ ᱚᱱᱟ ᱛᱟᱭᱚᱢ ᱛᱟᱭᱚᱢ ᱛᱮ ᱱᱚᱰᱮ ᱟᱨᱦᱚᱸ ᱚᱱᱠᱟ ᱞᱮᱠᱟᱜᱮ ᱫᱤᱥᱚᱢ ᱠᱷᱟᱹᱛᱤᱨ ᱛᱮ ᱱᱚᱣᱟ ᱫᱤᱥᱚᱢ ᱪᱮᱫ ᱞᱮᱠᱟᱛᱮ ᱱᱟᱯᱟᱭ ᱛᱟᱦᱮᱱᱚᱜᱼᱟ, ᱟᱵᱚ ᱪᱮᱫ ᱞᱮᱠᱟᱛᱮ ᱱᱟᱯᱟᱭ ᱵᱚ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱛᱮ ᱱᱩᱭ ᱥᱩᱱᱟᱨᱟᱢ ᱥᱚᱨᱮᱱ ᱢᱤᱫᱴᱟᱝ ᱟᱱᱫᱳᱞᱚᱱᱮ ᱫᱚᱦᱚ ᱠᱮᱫᱟ, ᱟᱵᱚ ᱟᱹᱫᱤᱵᱟᱹᱥᱤ ᱟᱱᱫᱳᱞᱚᱱ᱾ ᱚᱱᱟ ᱟᱹᱫᱤᱵᱟᱹᱥᱤ ᱟᱱᱫᱳᱞᱚᱱ ᱨᱮ ᱡᱟᱦᱳ ᱟᱵᱚ ᱥᱟᱱᱛᱟᱲ ᱠᱚ ᱟᱹᱰᱤ ᱡᱳᱨ ᱠᱚ ᱵᱟᱧᱪᱟᱣ ᱮᱱᱟ, ᱨᱚᱠᱷᱟᱭᱮᱱᱟ ᱵᱚ᱾ ᱩᱱ ᱡᱚᱦᱚᱜ ᱠᱷᱚᱱᱟᱜ ᱜᱮ ᱨᱤᱡᱟᱨᱵᱷ ᱥᱤᱴ ᱠᱚ ᱦᱩᱭᱮᱱᱟ᱾ ᱟᱹᱫᱤᱵᱟᱹᱥᱤ ᱦᱚᱲ ᱠᱚ ᱪᱮᱫ ᱞᱮᱠᱟ ᱛᱮᱠᱚ ᱨᱟᱠᱟᱵᱼᱟ, ᱪᱮᱫ ᱞᱮᱠᱟᱛᱮ ᱟᱹᱠᱤᱞ ᱠᱚ ᱧᱟᱢᱟ, ᱥᱤᱠᱪᱷᱟ ᱠᱚ ᱧᱟᱢᱟ, ᱟᱹᱛᱩ ᱟᱹᱛᱩ ᱥᱠᱩᱞ ᱦᱩᱭᱮᱱᱟ, ᱴᱷᱟᱸᱭ ᱴᱷᱟᱸᱭ ᱟᱥᱨᱚᱢ ᱠᱚᱞᱮᱡᱽ ᱦᱚᱸ ᱦᱩᱭᱮᱱᱟ᱾ ᱚᱱᱠᱟᱛᱮ ᱡᱟᱦᱳ ᱟᱵᱚ ᱵᱟᱹᱭ ᱵᱟᱹᱭ ᱛᱮ ᱥᱤᱠᱥᱤᱛ ᱫᱤᱥᱚᱢ ᱛᱮᱵᱚ ᱦᱮᱡ ᱮᱱᱟ᱾ ᱥᱤᱠᱥᱤᱛ ᱫᱤᱥᱚᱢ ᱨᱮ ᱦᱮᱡ ᱠᱟᱛᱮ ᱟᱵᱚ ᱱᱤᱛᱚᱜ ᱫᱚ ᱱᱚᱜᱼᱚᱭ ᱱᱚᱣᱟ ᱠᱚ ᱩᱱᱟᱹᱜ ᱛᱟᱭᱚᱢ, ᱩᱱᱟᱹᱜ ᱯᱟᱹᱪᱷᱞᱟᱹ ᱨᱮ, ᱛᱟᱨ ᱢᱟᱱᱮ ᱱᱚᱣᱟ ᱫᱤᱥᱚᱢ ᱨᱮ ᱦᱟᱥᱟ, ᱵᱟᱥᱟ, ᱵᱷᱟᱥᱟ, ᱟᱥᱟ, ᱱᱚᱜᱼᱚ ᱱᱚᱣᱟ ᱠᱚ ᱥᱚᱨᱠᱟᱨ ᱡᱚᱛᱚ ᱟᱵᱚᱣᱟᱜ ᱫᱚ ᱩᱠᱩ ᱫᱚᱦᱚ ᱞᱟᱜᱼᱟ᱾ ᱟᱨ ᱱᱤᱛ ᱨᱮᱦᱚᱸ ᱩᱠᱩ ᱨᱮᱦᱚᱸ ᱢᱮᱱᱟᱜ ᱜᱮᱭᱟ᱾ ᱟᱫᱚ ᱱᱚᱰᱮ ᱡᱟᱦᱳ ᱯᱚᱱᱰᱤᱛ ᱨᱚᱜᱷᱩᱱᱟᱛᱷ ᱢᱩᱨᱢᱩ ᱩᱱᱤ ᱵᱷᱟᱥᱟ ᱟᱵᱚ ᱫᱚᱭ ᱯᱷᱩᱨᱜᱟᱹᱞ ᱟᱫ ᱵᱚᱱᱟ, ᱩᱱᱤ ᱚᱞ ᱪᱤᱠᱤ ᱢᱮᱱᱛᱮ ᱟᱵᱚ ᱥᱚᱢᱟᱡᱽ ᱨᱮ ᱫᱷᱚᱨᱚᱢ ᱨᱮ ᱚᱱᱟᱭ ᱯᱟᱥᱱᱟᱣ ᱠᱮᱫᱟ᱾ ᱫᱤᱥᱚᱢ ᱡᱟᱠ ᱨᱮ ᱚᱱᱟ ᱫᱚ ᱥᱚᱨᱠᱟᱨ ᱦᱚᱸᱭ ᱢᱟᱱᱟᱣ ᱵᱟᱛᱟᱣ ᱠᱮᱫᱟ᱾ ᱤᱱᱟᱹ ᱢᱮᱱᱛᱮ ᱱᱤᱛᱚᱜ ᱟᱵᱚ ᱦᱚᱲ ᱢᱮᱱᱛᱮ ᱦᱚᱲ ᱠᱚ ᱵᱟᱛᱟᱣᱮᱫ ᱵᱚᱱᱟ᱾ ᱛᱟᱨᱯᱚᱨᱮ ᱚᱱᱠᱟ ᱞᱮᱠᱟ ᱤᱫᱤ ᱠᱟᱛᱮ ᱜᱮ ᱱᱤᱛᱚᱜ ᱱᱚᱜᱼᱚᱭ ᱦᱟᱥᱟ ᱟᱨ ᱵᱷᱟᱥᱟ, ᱚᱱᱟ ᱞᱟᱹᱜᱤᱫ ᱫᱚ ᱱᱩᱠᱩ ᱜᱚᱢᱠᱮ ᱠᱚᱠᱚ ᱦᱮᱡ ᱟᱠᱟᱱᱟ, ᱡᱟᱦᱟᱸ ᱱᱩᱠᱩ ᱫᱣᱟᱨᱟ ᱛᱮ, ᱱᱩᱠᱩ ᱦᱚᱛᱮ ᱛᱮ ᱱᱚᱣᱟ ᱠᱚᱫᱚ ᱦᱩᱭ ᱫᱟᱲᱮᱭᱟᱜᱼᱟ᱾ ᱡᱟᱦᱟᱸ ᱜᱮ ᱟᱵᱚᱣᱟᱜ ᱱᱚᱣᱟ ᱟᱹᱛᱩ ᱫᱤᱥᱚᱢ ᱠᱚᱨᱮ ᱦᱚᱸᱵᱚᱱ ᱧᱮᱞᱮᱫ ᱠᱚᱜᱮᱭᱟ, ᱵᱟᱠᱷᱟᱡ ᱵᱚ ᱵᱟᱰᱟᱭ ᱠᱚᱜᱮᱭᱟ, ᱥᱚᱨᱠᱟᱨ ᱰᱮᱢ ᱮᱜᱼᱟᱭ, ᱰᱮᱢ ᱠᱟᱛᱮ ᱩᱱᱤ ᱟᱵᱚᱣᱟᱜ ᱦᱟᱥᱟ ᱠᱚ, ᱵᱷᱟᱥᱟ ᱠᱚ ᱡᱚᱛᱚ ᱩᱴᱷᱟᱹᱣ ᱜᱤᱰᱤᱭᱮᱜᱼᱟ᱾ ᱡᱟᱦᱟᱸ ᱛᱤᱱ ᱩᱰᱤᱡ ᱯᱩᱭᱥᱟᱹ ᱮᱢ ᱮᱲᱮ ᱧᱚᱜ ᱟᱵᱚᱱ ᱠᱟᱱᱟ, ᱛᱟᱭᱚᱢ ᱛᱮᱫᱚ ᱩᱱᱠᱩ ᱦᱚᱲ ᱠᱚ ᱟᱹᱰᱤ ᱦᱟᱞᱮ ᱰᱟᱞᱮ ᱨᱮ ᱢᱮᱱᱟᱜ ᱵᱚᱱᱟ᱾ ᱟᱫᱚ ᱩᱱᱠᱩ ᱚᱸᱰᱮ ᱠᱷᱚᱱ ᱚᱱᱠᱟ ᱞᱮᱠᱟᱱᱟᱜ ᱫᱩᱠ ᱤᱫᱤ ᱠᱟᱛᱮ ᱠᱷᱟᱫᱟᱱ ᱠᱟᱹᱨᱠᱷᱟᱱᱟ ᱮᱢᱟᱱ ᱛᱮᱢᱟᱱ ᱵᱟᱝ ᱵᱮᱱᱟᱣ ᱠᱟᱛᱮ ᱟᱵᱚᱣᱟᱜ ᱵᱷᱟᱥᱟ ᱟᱨ ᱦᱟᱥᱟ ᱨᱮ ᱚᱱᱟ ᱞᱟᱹᱜᱤᱫ ᱛᱮ ᱱᱩᱠᱩᱣᱟᱜ ᱠᱟᱹᱢᱤ ᱦᱚᱨᱟ ᱫᱚᱠᱚ ᱥᱟᱹᱜᱩᱱ ᱟᱠᱟᱫᱟ᱾ ᱡᱟᱣ ᱱᱚᱣᱟ ᱦᱚᱸ ᱟᱵᱚᱣᱟᱜ ᱮᱛᱚᱦᱚᱵ ᱟᱹᱰᱤ ᱢᱟᱨᱟᱝ ᱠᱟᱹᱢᱤ ᱠᱟᱱᱟ᱾ ᱟᱫᱚ ᱱᱚᱝᱠᱟ ᱞᱮᱠᱟ ᱤᱫᱤ ᱠᱟᱛᱮ ᱫᱤᱥᱚᱢ ᱯᱟᱦᱴᱟ ᱥᱮᱫ ᱠᱷᱚᱱᱟᱜ ᱱᱚᱝᱠᱟ ᱡᱩᱫᱤ ᱮᱛᱚᱦᱚᱵ ᱠᱷᱚᱱᱟᱜ ᱜᱮ ᱟᱵᱚᱨᱮᱱ ᱦᱚᱲ ᱟᱨ ᱵᱟᱝ ᱟᱵᱚᱨᱮᱱ, ᱟᱫᱚ ᱥᱮᱫᱟᱭ ᱡᱩᱜᱽ ᱨᱮ ᱱᱚᱣᱟ ᱛᱟᱦᱮᱸ ᱠᱟᱱᱟ, ᱟᱵᱚᱣᱟᱜ ᱥᱤᱠᱷᱱᱟᱹᱛ ᱫᱚ ᱵᱟᱭ ᱛᱟᱦᱮᱸ ᱠᱟᱱᱟ᱾ ᱱᱤᱛᱚᱜ ᱥᱤᱠᱷᱱᱟᱹᱛ ᱠᱟᱛᱮ ᱥᱚᱝᱵᱤᱫᱷᱟᱱ ᱨᱮᱭᱟᱜ ᱡᱟᱦᱟᱸ ᱜᱮ ᱢᱮᱱᱟᱜᱼᱟ, ᱚᱱᱟ ᱠᱚ ᱡᱚᱛᱚ ᱵᱚ ᱛᱟᱲᱟᱣ ᱧᱟᱢᱮᱫᱼᱟ᱾ ᱛᱟᱲᱟᱣ ᱚᱰᱚᱠᱮᱫ ᱠᱷᱟᱹᱛᱤᱨ ᱛᱮ ᱱᱚᱣᱟ ᱠᱚᱫᱚ ᱱᱚᱣᱟ ᱠᱚ ᱦᱩᱭ ᱫᱟᱲᱮᱭᱟᱜ ᱠᱟᱱᱟ᱾ ᱟᱫᱚ ᱥᱚᱨᱠᱟᱨ ᱦᱚᱸ ᱱᱚᱣᱟ ᱟᱵᱚ ᱠᱚ ᱪᱮᱛᱟᱱ ᱨᱮᱫᱚ ᱟᱹᱰᱤ ᱵᱮᱵᱟᱹᱲᱤᱡ ᱮ ᱠᱟᱹᱢᱤ ᱠᱟᱱᱟ᱾ ᱚᱱᱟ ᱠᱚ ᱫᱩᱜ ᱞᱟᱹᱜᱤᱫ ᱛᱮ ᱛᱮᱦᱮᱧ ᱟᱵᱚ ᱫᱚ ᱱᱚᱣᱟ ᱱᱚᱰᱮ ᱟᱠᱷᱲᱟ ᱨᱮ ᱚᱠᱚᱭ ᱵᱟᱝ ᱱᱚᱣᱟ ᱪᱷᱟᱢᱰᱟ ᱞᱟᱛᱟᱨ ᱨᱮ ᱵᱟᱠᱷᱟᱱ ᱚᱱᱟ ᱜᱚᱸᱵᱷᱮᱲ ᱩᱢᱩᱞ ᱨᱮᱵᱚ ᱫᱩᱲᱩᱵ ᱟᱠᱟᱱᱟ, ᱚᱱᱟ ᱠᱚ ᱵᱟᱲᱟᱭ ᱡᱚᱝ ᱞᱟᱹᱜᱤᱫ ᱛᱮ᱾ ᱟᱫᱚ ᱱᱚᱣᱟ ᱜᱮ ᱟᱹᱰᱤ ᱨᱟᱹᱥᱠᱟᱹ ᱨᱮᱭᱟᱜ ᱠᱟᱛᱷᱟ᱾ ᱟᱵᱚᱨᱮᱱ ᱥᱮᱫᱟᱭ ᱦᱟᱯᱲᱟᱢ ᱠᱚ ᱚᱱᱠᱟ ᱡᱤᱣᱤ ᱠᱚ ᱫᱟᱱ ᱞᱟᱜᱼᱟ᱾ ᱟᱵᱚ ᱥᱮᱫᱟᱭ ᱟᱹᱜᱤᱞ ᱦᱟᱯᱲᱟᱢ ᱢᱤᱫ ᱜᱩᱨᱩ ᱫᱚᱭ ᱛᱟᱦᱮᱸ ᱠᱟᱱᱟ ᱠᱟᱞᱤᱭᱟᱱ ᱜᱩᱨᱩ᱾ ᱩᱱᱤ ᱜᱮ ᱱᱚᱣᱟ ᱫᱚ ᱥᱚᱢᱟᱡᱽ ᱫᱷᱚᱨᱚᱢ ᱯᱟᱦᱴᱟ ᱨᱮᱭᱟᱜ ᱥᱟᱱᱟᱢ ᱯᱟᱦᱴᱟ ᱨᱮ ᱡᱚᱛᱚᱭ ᱯᱟᱥᱱᱟᱣ ᱞᱟᱜᱼᱟ᱾ ᱩᱱᱤ ᱴᱷᱮᱱ ᱠᱷᱚᱱᱟᱜ ᱜᱮ ᱟᱹᱰᱤ ᱟᱹᱰᱤ ᱟᱵᱚ ᱥᱚᱢᱟᱡᱽ ᱫᱷᱚᱨᱚᱢ ᱠᱟᱛᱷᱟ ᱦᱚᱸ ᱵᱟᱲᱟᱭ ᱪᱮᱫ ᱛᱤᱭᱳᱜ ᱫᱟᱲᱮ ᱟᱠᱟᱣᱫᱟ᱾ ᱚᱸᱰᱮ ᱠᱷᱚᱱᱟᱜ ᱦᱮᱡ ᱟᱠᱟᱱᱟ ᱫᱚ ᱥᱩᱱᱟᱹᱨᱟᱢ ᱥᱚᱨᱮᱱ, ᱩᱱᱠᱩ ᱠᱚᱜᱮ ᱟᱵᱚᱨᱮᱱ ᱟᱹᱱ ᱟᱹᱭᱩᱨ ᱦᱚᱲ ᱫᱚ᱾ ᱚᱸᱰᱮ ᱠᱷᱚᱱᱟᱜ ᱦᱮᱡ ᱮᱱᱟ ᱯᱚᱱᱰᱤᱛ ᱨᱚᱜᱷᱩᱱᱟᱛᱷ ᱢᱩᱨᱢᱩ᱾ ᱟᱨ ᱵᱟᱠᱷᱟᱱ ᱫᱚ ᱟᱵᱚ ᱥᱚᱢᱟᱡᱽ ᱨᱤᱱ ᱫᱷᱚᱨᱚᱢ ᱨᱤᱱ ᱡᱟᱦᱟᱸ ᱜᱮ ᱦᱚᱲ ᱠᱚ ᱱᱚᱰᱮ ᱠᱚ ᱛᱤᱸᱜᱩ ᱟᱠᱟᱱ, ᱵᱟᱠᱷᱟᱱ ᱠᱚ ᱱᱮᱛᱟ ᱟᱠᱟᱱ, ᱢᱚᱱᱛᱨᱤ ᱟᱠᱟᱱᱟ ᱠᱚ, ᱚᱠᱚᱭ ᱦᱚᱸ ᱪᱮᱫ ᱠᱚᱦᱚᱸ ᱵᱟᱠᱚ ᱠᱟᱹᱢᱤ ᱟᱠᱟᱫ ᱵᱚᱱᱟ᱾ ᱡᱟ ᱱᱚᱜᱼᱚ ᱱᱚᱝᱠᱟ ᱫᱤᱥᱚᱢ ᱥᱮᱵᱟ ᱵᱟᱝᱠᱷᱟᱱ ᱫᱤᱥᱚᱢ ᱦᱚᱲ ᱠᱚ ᱩᱯᱠᱟᱹᱨᱚᱜ ᱞᱮᱠᱟᱱ ᱠᱟᱹᱢᱤ ᱦᱚᱲ ᱠᱚᱫᱚ ᱱᱚᱜᱼᱚ ᱱᱚᱝᱠᱟ ᱵᱚ ᱚᱰᱚᱠ ᱞᱮᱱᱠᱷᱟᱱ ᱫᱚ ᱱᱚᱣᱟ ᱫᱤᱥᱚᱢ ᱟᱵᱚᱣᱟᱜ ᱨᱚᱯᱷᱟ ᱦᱩᱭ ᱫᱟᱲᱮᱭᱟᱜᱼᱟ᱾ ᱟᱡᱟᱜ ᱱᱚᱰᱮ ᱟᱥᱟ ᱦᱩᱭᱱᱟ, ᱟᱵᱚᱣᱟᱜ ᱱᱤᱛ ᱫᱷᱟᱹᱨᱤᱡ ᱦᱚᱸ ᱚᱱᱟ ᱫᱚ ᱵᱟᱭ ᱯᱩᱨᱚᱱ ᱟᱠᱟᱱᱟ᱾ ᱦᱟᱯᱮ ᱛᱤᱥ ᱥᱮᱫᱟᱭ ᱮᱱᱟᱝ ᱛᱤᱥ ᱚᱠᱚᱭ ᱠᱚ ᱚᱱᱟ ᱠᱚ ᱫᱣᱟᱨᱟ ᱥᱚᱢᱵᱷᱚᱵᱚᱜᱼᱟ ᱪᱮ ᱦᱩᱭ ᱫᱟᱲᱮᱭᱟᱜᱼᱟ, ᱚᱱᱟ ᱦᱚᱸ ᱪᱷᱩᱴᱟᱹᱣ ᱨᱮᱫᱚ ᱢᱮᱱᱟᱜ ᱠᱚᱜᱮᱭᱟ᱾ ᱟᱵᱚᱣᱟᱜ ᱟᱥᱟ ᱫᱚ ᱦᱩᱭ ᱠᱟᱱᱟ, ᱟᱵᱚᱣᱟᱜ ᱫᱷᱚᱨᱚᱢ ᱫᱚ ᱥᱟᱨᱱᱟ ᱵᱟᱰᱟᱭ ᱜᱮᱭᱟᱵᱚ, ᱮᱱᱠᱷᱟᱱ ᱥᱚᱨᱠᱟᱨ ᱠᱚᱨᱮ ᱫᱚ ᱚᱱᱟ ᱫᱚ ᱵᱟᱹᱱᱩᱜ ᱟᱱᱟ᱾ ᱚᱱᱟ ᱢᱮᱱᱛᱮ ᱟᱵᱚ ᱫᱚ ᱱᱚᱰᱮ ᱫᱚ ᱪᱤᱞᱤ ᱦᱚᱸ ᱵᱟᱝ ᱠᱟᱱᱟ ᱢᱮᱱᱛᱮ ᱠᱚ ᱵᱟᱰᱟᱭᱮᱫ ᱵᱚᱱᱟ, ᱦᱚᱲ ᱨᱮᱦᱚᱸ ᱠᱚ ᱞᱮᱠᱷᱟᱭᱮᱫ ᱵᱚᱱᱟ᱾ ᱟᱫᱚ ᱚᱱᱟ ᱠᱚ ᱦᱚᱸ ᱪᱷᱩᱴᱟᱹᱣ ᱨᱮ ᱢᱮᱱᱟᱜ ᱵᱚᱱᱟ᱾ ᱡᱟ ᱦᱳᱠ ᱛᱮᱦᱮᱧ ᱱᱤᱱᱟᱹᱜ ᱫᱷᱟᱹᱨᱤᱡ ᱵᱚ ᱞᱟᱦᱟ ᱫᱟᱲᱮ ᱟᱠᱟᱣᱫᱟ, ᱚᱱᱟᱜᱮ ᱟᱹᱰᱤ ᱟᱹᱰᱤ ᱥᱟᱨᱦᱟᱣ᱾ ᱟᱨ ᱱᱚᱝᱠᱟ ᱛᱮ ᱮᱱᱟᱝ ᱜᱮ ᱱᱚᱝᱠᱟ ᱵᱚ ᱡᱩᱢᱤᱫ ᱞᱮᱱᱠᱷᱟᱱ, ᱱᱚᱝᱠᱟ ᱜᱚᱲᱚ ᱜᱚᱯᱚᱲᱚ ᱵᱚ ᱛᱟᱦᱮᱸ ᱞᱮᱱᱠᱷᱟᱱ, ᱱᱚᱣᱟ ᱫᱤᱥᱚᱢ ᱵᱟᱝ ᱱᱚᱣᱟ ᱟᱹᱛᱩ ᱫᱤᱥᱚᱢ ᱱᱟᱭ ᱨᱮ ᱱᱟᱯᱟᱭ ᱨᱮ ᱨᱚᱠᱠᱷᱟ ᱵᱚ ᱫᱚᱦᱚ ᱫᱟᱲᱮᱭᱟᱜᱼᱟ᱾ ᱮᱱᱟᱝ ᱜᱮ ᱟᱵᱚ ᱦᱚᱲ ᱞᱮᱠᱟ ᱵᱚ ᱦᱚᱲ ᱠᱚᱜᱼᱟ ᱟᱨ ᱵᱩᱜᱤ ᱟᱹᱠᱤᱞ ᱦᱚᱸᱵᱚ ᱧᱟᱢ ᱫᱟᱲᱮᱭᱟᱜᱼᱟ, ᱫᱤᱥᱟᱹ ᱦᱚᱸᱵᱚ ᱧᱟᱢ ᱫᱟᱲᱮᱭᱟᱜᱼᱟ᱾ ᱵᱟᱠᱷᱟᱱ ᱫᱚ ᱱᱚᱰᱮ ᱟᱵᱚ ᱱᱚᱝᱠᱟ ᱜᱮ ᱮᱲᱮ ᱛᱮ, ᱵᱷᱩᱞᱟᱹᱣ ᱛᱮ, ᱮᱢᱟᱱ ᱛᱮ ᱡᱚᱛᱚᱣᱟᱜ ᱛᱮᱠᱚ ᱪᱟᱵᱟ ᱵᱚᱱᱟ᱾ ᱱᱚᱜᱼᱚᱭ ᱱᱚᱣᱟ ᱥᱩᱨ ᱨᱮᱜᱮ ᱵᱚᱱ ᱧᱮᱞ ᱠᱮᱜᱼᱟ ᱠᱚ, ᱢᱤᱫ ᱫᱷᱤᱨᱤ ᱥᱟᱱᱟᱢ ᱛᱟᱦᱮᱸ ᱠᱟᱱᱟ, ᱩᱱᱟᱹᱜ ᱴᱟᱠᱟ ᱫᱟᱢᱟᱜ ᱨᱮᱭᱟᱜ, ᱚᱱᱟ ᱡᱚᱛᱚ ᱠᱚ ᱤᱫᱤ ᱪᱟᱵᱟ ᱠᱮᱜᱼᱟ, ᱜᱟᱰᱟ ᱜᱤᱛᱤᱞ ᱠᱚ ᱡᱚᱛᱚ ᱠᱚ ᱵᱷᱩᱜᱟᱹᱜ ᱪᱟᱵᱟ ᱠᱮᱜᱼᱟ᱾ ᱱᱚᱜᱼᱚᱭ ᱥᱩᱨ ᱨᱮᱜᱮ ᱟᱵᱚ ᱧᱮᱞ ᱧᱮᱞ ᱛᱮᱜᱮ ᱟᱦᱟᱨ ᱠᱚ ᱯᱩᱠᱷᱨᱤ ᱠᱚ ᱵᱮᱱᱟᱣ ᱮᱱᱟ, ᱠᱮᱱᱟᱞ ᱠᱚ ᱞᱟᱭ ᱮᱱᱟ, ᱦᱟᱱᱮ ᱡᱟᱦᱮᱨ ᱠᱚᱦᱚᱸ ᱚᱱᱟ ᱠᱚᱦᱚᱸ ᱟᱛᱨᱟ ᱟᱛᱨᱟ ᱦᱩᱭ ᱠᱟᱛᱮ ᱜᱮ ᱚᱱᱠᱟ ᱜᱮ ᱵᱷᱟᱫᱚᱨ ᱵᱚᱱ ᱢᱮᱱᱟ, ᱢᱟ ᱛᱟᱵᱚ ᱟᱫᱚ ᱱᱚᱰᱮ ᱫᱚ ᱪᱮᱫ ᱵᱚᱱ ᱢᱮᱱᱟ? ᱱᱚᱜᱼᱚ ᱱᱚᱝᱠᱟ ᱟᱵᱚ ᱫᱚ ᱟᱹᱰᱤ ᱚᱱᱫᱷᱚᱠᱟᱨ ᱨᱮᱜᱮ ᱢᱮᱱᱟᱜ ᱵᱚᱱᱟ᱾ ᱱᱚᱣᱟ ᱦᱚᱨ ᱠᱷᱚᱱᱟᱜ ᱫᱩᱜᱩᱜ ᱞᱟᱹᱜᱤᱫ ᱛᱮ ᱛᱮᱦᱮᱧ ᱟᱵᱚ ᱱᱩᱠᱩ ᱜᱚᱢᱠᱮ ᱠᱚ ᱦᱮᱡ ᱥᱮᱴᱮᱨ ᱟᱠᱟᱱᱟ᱾ ᱡᱟᱦᱳᱠ, ᱱᱚᱣᱟ ᱠᱟᱹᱢᱤ ᱦᱚᱨᱟ ᱨᱮ ᱟᱨ ᱟᱠᱚ ᱥᱟᱹᱜᱩᱱ ᱠᱚ ᱦᱟᱛᱟᱣ ᱟᱠᱟᱫᱼᱟ᱾ ᱱᱚᱣᱟ ᱫᱚ ᱵᱚ ᱛᱷᱩᱢᱟ, ᱡᱚᱛᱚ ᱦᱚᱲ ᱛᱮᱠᱚ ᱜᱚᱲᱚ ᱟᱠᱚᱣᱟ ᱟᱨ ᱱᱚᱣᱟ ᱥᱟᱨ ᱠᱚ ᱥᱟᱹᱜᱩᱱ ᱠᱚ ᱦᱳᱭ ᱛᱚᱵᱮ ᱢᱟ ᱤᱱᱟᱹᱜ ᱨᱮᱜᱮ ᱡᱚᱦᱟᱨ᱾